ᱯᱨᱚᱥᱟᱥᱚᱱ ᱦᱟᱭ ᱦᱟᱭ᱾ ᱦᱟᱭ ᱦᱟᱭ ᱦᱟᱭ᱾ ᱯᱩᱞᱤᱥ ᱯᱨᱚᱥᱟᱥᱚᱱ ᱦᱟᱭ ᱦᱟᱭ᱾ ᱦᱟᱭ ᱦᱟᱭ ᱦᱟᱭ᱾ ᱯᱩᱞᱤᱥ ᱜᱩᱱᱰᱟᱜᱚᱨᱫᱤ ᱪᱚᱞᱤᱵᱚ ᱱᱟᱦᱤ᱾ ᱪᱚᱞᱤᱵᱚ ᱱᱟᱦᱤ, ᱪᱚᱞᱤᱵᱚ᱾ ᱯᱩᱞᱤᱥ ᱫᱚ ᱜᱩᱱᱰᱟ ᱠᱟᱱᱟᱭ ᱵᱷᱟᱭ᱾ ᱜᱩᱱᱰᱟ ᱞᱮᱠᱟ ᱵᱮᱛᱟ ᱛᱚ ᱟᱞᱮ ᱪᱮᱛᱟᱱ ᱨᱮ ᱠᱮᱥ ᱞᱟᱜᱟᱣ ᱠᱮᱜᱼᱟᱭ᱾ ᱟᱞᱮ ᱢᱟ ᱵᱷᱟᱭ ᱵᱮᱥ, ᱟᱞᱮ ᱜᱚᱱᱚ ᱫᱷᱚᱨᱱᱟ ᱞᱮ ᱮᱢ ᱞᱮᱜᱼᱟ ᱞᱮ᱾ ᱟᱫᱚ ᱱᱟᱯᱟᱭ ᱟᱞᱮ ᱦᱚᱠ ᱟᱨ ᱚᱫᱷᱤᱠᱟᱨ ᱠᱷᱚᱡᱚᱜ ᱠᱟᱱᱟ ᱞᱮ᱾ ᱥᱚᱨᱠᱟᱨ ᱵᱟᱭ ᱟᱸᱡᱚᱢᱮᱫ, ᱱᱤᱛᱚᱜ ᱟᱞᱮ ᱠᱮᱥ ᱟᱞᱮ ᱠᱟᱱᱟ ᱟᱨᱚ᱾ ᱥᱚᱨᱠᱟᱨ ᱪᱮᱫ ᱵᱤᱱ ᱢᱮᱛᱟᱭᱟ? ᱯᱩᱞᱤᱥ ᱡᱩᱫᱤ ᱟᱯᱮ ᱫᱟᱞ ᱯᱮᱭᱟ ᱢᱮᱱᱠᱷᱟᱱ ᱫᱚ, ᱢᱮᱱᱠᱷᱟᱱ ᱟᱯᱮ ᱪᱮᱫ ᱵᱟᱯᱮ ᱫᱟᱞ ᱫᱟᱲᱮᱭᱟᱜᱼᱟ ᱯᱩᱞᱤᱥ? ᱫᱟᱞ ᱢᱟᱞᱮ ᱫᱮᱠᱷᱟᱣ ᱛᱟᱦᱮᱸᱫ᱾ ᱜᱩᱸᱰᱩᱨᱤᱭᱟᱹ ᱧᱮᱞᱟᱭ᱾ ᱥᱚᱨᱠᱟᱨ ᱪᱮᱫ ᱞᱮ ᱞᱟᱹᱭᱟ? ᱜᱩᱸᱰᱩᱨᱤᱭᱟᱹ ᱵᱟᱲᱟᱭ ᱠᱷᱟᱭ, ᱢᱚᱭᱩᱨᱵᱷᱚᱸᱡᱽ ᱚᱠᱟ ᱠᱟᱱ ᱵᱟᱲᱟᱭ ᱠᱷᱟᱭ, ᱜᱩᱸᱰᱩᱨᱤᱭᱟᱹ ᱠᱟᱱ ᱛᱟᱦᱮᱸᱫ, ᱜᱩᱸᱰᱩᱨᱤᱭᱟᱹ ᱫᱚᱦᱲᱟ ᱧᱮᱞᱟᱭ᱾ ᱫᱚᱦᱲᱟ ᱜᱩᱸᱰᱩᱨᱤᱭᱟᱹ ᱞᱮ ᱫᱮᱠᱷᱟᱣ ᱠᱟᱱᱟ ᱟᱞᱮ ᱫᱚ ᱱᱟᱜ᱾ ᱟᱭᱢᱟ ᱥᱟᱨᱦᱟᱣ᱾ ᱱᱤᱛᱚᱜ ᱢᱮᱱᱟᱜ ᱵᱚᱱᱟ ᱡᱟᱦᱟᱸ ᱞᱮᱠᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱤᱥᱩᱭ ᱯᱚᱱᱚᱛ ᱨᱮᱱᱟᱜ ᱢᱚᱲᱫᱟ ᱡᱤᱯᱤ ᱨᱮ, ᱟᱨ ᱢᱚᱲᱫᱟ ᱡᱤᱯᱤ ᱨᱮ ᱛᱮᱦᱮᱧ ᱡᱟᱦᱟᱸ NH ᱢᱮᱱᱟᱜ ᱟᱠᱟᱫᱟ, ᱢᱮᱱᱫᱚ ᱦᱟᱭᱣᱮ ᱡᱟᱦᱟᱸ ᱨᱟᱡᱽᱯᱚᱛᱷ ᱢᱮᱱᱟᱜ ᱟᱠᱟᱫ, ᱱᱚᱣᱟ ᱨᱟᱡᱽᱯᱚᱛᱷ ᱛᱮᱦᱮᱧ ᱠᱚ ᱚᱵᱚᱨᱳᱫᱷ ᱞᱮᱫ ᱛᱟᱦᱮᱸᱫ᱾ ᱡᱟᱦᱟᱸ ᱞᱮᱠᱟ ᱦᱚᱞᱟᱱᱟᱜ ᱫᱤᱱ ᱨᱮᱵᱚᱱ ᱧᱮᱞ ᱞᱮᱫ ᱛᱟᱦᱮᱸᱫ, ᱢᱤᱫᱴᱟᱝ ᱥᱮᱬᱟ ᱵᱚᱱᱫᱷ ᱰᱟᱠᱨᱟ ᱠᱚ ᱮᱢ ᱞᱮᱜᱼᱟ ᱟᱹᱫᱤᱵᱟᱹᱥᱤ ᱢᱤᱲᱤᱛᱚ ᱢᱚᱧᱪᱚ ᱯᱟᱦᱴᱟ ᱥᱮᱱ ᱠᱷᱚᱱ᱾ ᱛᱮᱦᱮᱧ ᱡᱟᱦᱟᱸ ᱛᱤᱱᱟᱹᱜ ᱜᱮ ᱜᱚᱱᱚᱴᱷᱚᱱ ᱠᱚ ᱢᱮᱱᱟᱜ ᱠᱚᱣᱟ, ᱟᱥᱮ, ᱯᱮᱥᱟ ᱟᱨ ᱥᱟᱱᱟᱢ ᱡᱟᱦᱟᱸ ᱞᱮᱠᱟ ᱢᱟᱥᱟ, ᱟᱭᱢᱟ ᱥᱚᱝᱜᱚᱴᱷᱚᱱ, ᱵᱷᱚᱸᱡᱽ ᱠᱷᱚᱲ ᱡᱩᱢᱤᱫ ᱞᱮᱠᱟᱱ ᱥᱚᱝᱜᱚᱴᱷᱚᱱ ᱠᱚ, ᱠᱟᱹᱴᱤᱡ ᱠᱟᱹᱴᱤᱡ ᱚᱨᱜᱟᱱᱟᱭᱡᱮᱥᱚᱱ ᱠᱚ, ᱡᱚᱛᱚ ᱛᱮᱦᱮᱧ ᱵᱚᱱᱫᱷ ᱨᱮᱱᱟᱜ ᱪᱤᱛᱟᱹᱨ ᱥᱤᱫᱷᱟᱹ ᱵᱚᱱ ᱧᱮᱞᱮᱫ ᱛᱟᱦᱮᱸᱫ᱾ ᱠᱮᱢᱮᱨᱟᱢᱮᱱ ᱵᱷᱤᱡᱩᱣᱟᱞ ᱡᱟᱦᱟᱸ ᱞᱮᱠᱟ ᱥᱤᱫᱷᱟᱹ ᱵᱚᱱ ᱧᱮᱞᱮᱫ ᱛᱟᱦᱮᱸᱫ, ᱡᱟᱦᱟᱸ ᱞᱮᱠᱟ ᱛᱮᱦᱮᱧ ᱱᱚᱣᱟ NH ᱦᱟᱭᱣᱮ ᱨᱮ ᱜᱟᱹᱰᱤ ᱞᱟᱭᱤᱱ ᱟᱠᱟᱱᱟ ᱟᱨ ᱢᱚᱲᱫᱟ ᱵᱟᱡᱟᱨ ᱨᱮ ᱯᱩᱨᱟᱹ ᱵᱚᱱᱫᱷ ᱢᱮᱱᱟᱜ ᱟᱠᱟᱫ ᱥᱛᱷᱤᱛᱤ᱾ ᱥᱛᱷᱤᱛᱤ ᱪᱮᱫ ᱠᱟᱱᱟ, ᱪᱮᱫᱟᱜ ᱱᱚᱣᱟ ᱠᱚ ᱵᱚᱱᱫᱷ ᱤᱫᱤ ᱠᱟᱛᱮ, ᱪᱮᱫᱟᱜ ᱱᱚᱣᱟ ᱵᱚᱱᱫᱷ ᱨᱮᱱᱟᱜ ᱞᱟᱹᱠᱛᱤ ᱯᱟᱲᱟᱜ ᱠᱟᱱᱟ, ᱱᱚᱣᱟ ᱠᱚ ᱵᱟᱨᱮᱛᱮ ᱜᱟᱹᱦᱤᱨ ᱵᱚᱱ ᱜᱟᱯᱟᱞ ᱨᱚᱯᱚᱲᱟ᱾ ᱚᱱᱟ ᱠᱷᱟᱹᱛᱤᱨ ᱛᱮ ᱥᱤᱫᱷᱟᱹ ᱤᱧ ᱫᱚ ᱜᱨᱟᱣᱩᱱᱰ ᱨᱮ ᱢᱮᱱᱟᱜ ᱞᱤᱧ ᱛᱟᱦᱮᱸᱫ ᱟᱨ ᱜᱨᱟᱣᱩᱱᱰ ᱨᱮ ᱥᱤᱫᱷᱟᱹ ᱨᱤᱯᱳᱨᱴ ᱵᱚᱱ ᱦᱟᱛᱟᱣᱟ ᱪᱮᱫ ᱠᱚ ᱢᱮᱱᱮᱜᱼᱟ᱾ ᱱᱩᱠᱩ ᱠᱚᱣᱟᱜ ᱠᱟᱛᱷᱟ ᱠᱷᱚᱱ ᱵᱟᱲᱟᱭ ᱧᱟᱢᱚᱜᱚᱜ ᱠᱟᱱ ᱛᱟᱦᱮᱸᱫ ᱡᱮ ᱡᱟᱦᱟᱸᱭ 43 ᱡᱚᱱ ᱡᱟᱦᱟᱸᱭ ᱡᱮᱞ ᱵᱷᱤᱛᱤᱨ ᱨᱮ ᱢᱮᱱᱟᱜ ᱠᱚᱣᱟ, ᱱᱩᱠᱩ ᱱᱤᱨᱫᱳᱥ ᱛᱮ ᱠᱷᱩᱞᱟᱥ ᱞᱟᱹᱜᱤᱫ ᱛᱮ ᱛᱮᱦᱮᱧ ᱨᱟᱡᱽ ᱨᱟᱥᱛᱟ ᱠᱚ ᱵᱚᱱᱫ ᱟᱠᱟᱫ ᱛᱟᱦᱮᱸᱫ᱾ ᱟᱨ ᱱᱚᱣᱟ ᱨᱟᱡᱽ ᱨᱟᱥᱛᱟ ᱵᱚᱱᱫ ᱤᱫᱤ ᱠᱟᱛᱮ ᱥᱤᱫᱷᱟᱹ ᱜᱨᱟᱣᱩᱱᱰ ᱨᱮ ᱢᱮᱱᱟᱜ ᱵᱚᱱ ᱛᱟᱦᱮᱸᱫ᱾ ᱟᱨ ᱱᱚᱰᱮ ᱯᱨᱮᱥᱤᱰᱮᱱᱴ ᱜᱚᱢᱠᱮ ᱛᱟᱹᱠᱤᱱ ᱢᱮᱱᱟᱜ ᱠᱤᱱᱟ, ᱱᱚᱰᱮ ᱵᱚᱱ ᱠᱩᱞᱤ ᱠᱚᱣᱟ᱾ ᱟᱨ ᱜᱚᱢᱠᱮ ᱡᱚᱦᱟᱨ᱾ ᱡᱚᱦᱟᱨ᱾ ᱯᱩᱭᱞᱩ ᱨᱮ ᱥᱟᱱᱟᱢ ᱠᱚ ᱡᱚᱦᱟᱨ᱾ ᱟᱹᱞᱤᱧ ᱯᱩᱨᱢᱟᱞ ᱦᱟᱸᱥᱫᱟ, ᱵᱷᱚᱸᱡᱽ ᱠᱟᱹᱪᱷᱞᱤ ᱯᱨᱮᱥᱤᱰᱮᱱᱴ, ᱡᱟᱦᱟᱱᱟᱜ ᱟᱵᱚ 20 ᱛᱟᱹᱨᱤᱠᱷ ᱨᱮᱱᱟᱜ ᱡᱟᱦᱟᱸ ᱵᱚᱱᱫ ᱰᱟᱠᱨᱟ ᱵᱚ ᱦᱚᱦᱚ ᱞᱮᱫ ᱛᱟᱦᱮᱸᱫ, ᱟᱨ ᱱᱚᱣᱟ ᱵᱚ ᱥᱚᱯᱷᱚᱞ ᱟᱠᱟᱱᱟ ᱦᱟᱸᱜ᱾ ᱟᱨ ᱛᱮᱦᱮᱧ ᱟᱞᱮ ᱢᱚᱲᱫᱟ ᱪᱷᱚᱠᱚ ᱨᱮ ᱢᱮᱱᱟᱜ ᱞᱮᱭᱟ, ᱵᱷᱚᱸᱡᱽ ᱠᱟᱹᱪᱷᱞᱤ ᱡᱩᱢᱤᱫ, ᱱᱚᱣᱟ ᱛᱮᱦᱮᱧ ᱵᱟᱨᱭᱟ ᱱᱟᱦᱟᱜ ᱵᱩᱡᱷᱟᱹᱣᱮᱫᱼᱟ, ᱵᱤᱥᱩᱭ ᱟᱨ ᱱᱚᱣᱟ ᱟᱵᱚ ᱢᱚᱲᱫᱟ ᱱᱟᱦᱟᱜ᱾ ᱟᱨ ᱱᱚᱰᱮ ᱫᱚ ᱯᱩᱨᱟᱹ ᱵᱚ ᱴᱷᱤᱠ ᱵᱚ ᱴᱟᱭᱤᱴ ᱩᱛᱟᱹᱨ ᱟᱠᱟᱫᱟ, ᱡᱟᱦᱟᱸ ᱞᱮᱠᱟ ᱵᱚ ᱡᱚᱵᱟᱵ ᱞᱮᱭᱟ, ᱚᱱᱠᱟ ᱫᱚ ᱯᱩᱨᱟᱹ ᱵᱚ ᱦᱩᱭ ᱩᱛᱟᱹᱨ ᱟᱠᱟᱱᱟ᱾ ᱟᱨ ᱟᱭᱢᱟ ᱢᱚᱭᱩᱨᱵᱷᱚᱸᱡᱽ ᱨᱮ ᱵᱟᱵᱚᱱᱜᱷᱟᱴᱤ ᱡᱟᱦᱟᱸ ᱪᱷᱚᱠᱚ ᱡᱟᱦᱟᱸ ᱛᱤᱱᱟᱹᱜ ᱢᱮᱱᱟᱜᱼᱟ, ᱫᱚᱠᱟᱱ ᱵᱟᱡᱟᱨ ᱯᱩᱨᱟᱹ ᱵᱚᱱᱫ ᱪᱟᱵᱟ ᱟᱠᱟᱱᱟ, ᱟᱹᱰᱤ ᱠᱩᱥᱤ ᱵᱩᱡᱷᱟᱹᱜ ᱠᱟᱱᱟ᱾ ᱵᱚᱱᱫ ᱪᱮᱫᱟᱜ ᱯᱮ ᱵᱚᱱᱫᱮᱜᱼᱟ? ᱵᱚᱱᱫ ᱫᱚ ᱱᱚᱣᱟ ᱠᱷᱟᱹᱛᱤᱨ ᱞᱮ ᱵᱚᱱᱫᱮᱜᱼᱟ, ᱟᱵᱚᱨᱮᱱ ᱩᱱᱠᱩ ᱡᱟᱦᱟᱸ ᱛᱤᱱᱟᱹᱜ 34 ᱡᱚᱱ ᱠᱚ ᱵᱟᱭ ᱠᱟᱱᱟ, ᱟᱵᱚᱨᱮᱱ ᱵᱤᱴᱤ ᱜᱤᱫᱽᱨᱟᱹ ᱠᱚ, ᱟᱭᱳ ᱠᱚ, ᱵᱟᱵᱟ ᱠᱚ, ᱱᱩᱠᱩ ᱠᱷᱟᱹᱞᱤ ᱠᱷᱟᱹᱞᱤ ᱛᱮᱠᱚ ᱫᱚᱥ ᱠᱟᱛᱮ ᱠᱚ, ᱩᱱᱠᱩ ᱚᱸᱰᱮ ᱠᱚ ᱫᱳᱥᱤ ᱠᱚ ᱥᱛᱷᱟᱯᱤᱛ ᱟᱠᱟᱫ ᱠᱚᱣᱟ᱾ ᱟᱫᱚ ᱛᱮᱦᱮᱧ ᱟᱯᱮ ᱨᱟᱥᱛᱟ ᱯᱮ ᱵᱚᱱᱫ ᱞᱮᱠᱷᱟᱱ ᱦᱚᱲ ᱡᱟᱱᱚᱵᱟᱦᱚᱱ ᱨᱮᱱᱟᱜ ᱪᱮᱛᱟᱱ ᱨᱮᱠᱚ ᱦᱟᱹᱨᱚᱜ ᱠᱟᱱᱟ, ᱢᱮᱰᱤᱠᱮᱞ ᱨᱮ ᱤᱥᱩ ᱟᱹᱰᱤ ᱜᱟᱱ ᱦᱚᱲ ᱢᱮᱱᱟᱜ ᱛᱟᱠᱚᱣᱟ, ᱮᱱᱦᱚᱸ ᱤᱥᱩ ᱱᱤᱛᱚᱜ ᱫᱷᱟᱹᱨᱤᱡ ᱪᱮᱫᱟᱜ ᱱᱚᱝᱠᱟᱱᱟᱜ ᱡᱤᱱᱤᱥ ᱧᱮᱞᱚᱜᱚᱜ ᱠᱟᱱᱟ ᱡᱮ ᱛᱮᱦᱮᱧ ᱵᱚᱱᱫ ᱞᱮᱱᱟ ᱜᱮ ᱱᱚᱣᱟ ᱥᱚᱞᱩᱥᱚᱱ ᱦᱩᱭ ᱫᱟᱲᱮᱭᱟᱜᱼᱟ? ᱪᱮᱫ ᱠᱟᱱᱟ ᱱᱚᱣᱟ ᱠᱟᱛᱷᱟ? ᱟᱫᱚ ᱵᱚᱱᱫ ᱫᱚ ᱱᱚᱣᱟ ᱠᱷᱟᱹᱛᱤᱨ ᱞᱮ ᱵᱚᱱᱫ ᱦᱚᱪᱚᱭᱮᱫ ᱠᱟᱱᱟ, ᱟᱞᱮ ᱞᱮ ᱰᱟᱠᱨᱟ ᱟᱠᱟᱫ ᱡᱮ ᱥᱚᱨᱠᱟᱨ ᱵᱚᱨᱚᱜ ᱢᱟᱭ᱾ ᱛᱚ ᱟᱹᱫᱤᱵᱟᱹᱥᱤ ᱪᱮᱫ ᱠᱚ ᱪᱤᱠᱟᱹ ᱫᱟᱲᱮᱭᱟᱜᱼᱟ? ᱛᱚ ᱟᱞᱮ ᱟᱹᱫᱤᱵᱟᱹᱥᱤ ᱱᱩᱱᱟᱹᱜ ᱠᱚ, ᱢᱟᱱᱮ, ᱨᱚᱰᱚᱡ ᱠᱚᱪᱞᱚᱱ ᱢᱟᱹᱞᱤᱠ ᱦᱩᱭ ᱠᱟᱛᱮ ᱨᱮᱦᱚᱸ ᱟᱞᱮ ᱟᱹᱰᱤ ᱡᱳᱨ ᱠᱚ ᱦᱚᱨᱚᱵᱚᱨᱚ᱾ ᱚᱱᱟᱛᱮ ᱛᱮᱦᱮᱧ ᱟᱞᱮ ᱡᱟᱦᱟᱸ ᱠᱤᱪᱷᱤ ᱜᱟᱱ ᱫᱚ ᱱᱟᱦᱟᱜ ᱠᱤᱪᱷᱤ ᱨᱮ ᱤᱭᱟᱹ ᱢᱮᱱᱟᱜᱼᱟ, ᱢᱟᱱᱮ ᱟᱵᱚ, ᱢᱟᱱᱮ ᱠᱤᱪᱷᱤ ᱜᱟᱱ ᱮᱢᱟᱨᱡᱮᱱᱥᱤ ᱫᱚᱞᱮ ᱟᱲᱟᱜᱮᱫ ᱜᱮᱭᱟ, ᱠᱤᱱᱛᱩ ᱪᱮᱫ ᱪᱤᱠᱟᱹ ᱫᱚ ᱥᱚᱨᱠᱟᱨ ᱵᱚᱨᱚ ᱦᱚᱪᱚᱭ ᱠᱟᱱᱟ᱾ ᱟᱭᱢᱟ ᱥᱟᱨᱦᱟᱣ ᱥᱤᱫᱟᱹ, ᱡᱟᱦᱟᱸ ᱞᱮᱠᱟ ᱵᱷᱤᱡᱩᱣᱟᱞ ᱱᱚᱰᱮ ᱥᱤᱫᱟᱹ ᱵᱚᱱ ᱧᱮᱞᱮᱫ ᱛᱟᱦᱮᱸᱫ, ᱱᱚᱰᱮ ᱟᱨ ᱢᱤᱫ ᱜᱚᱢᱠᱮ ᱢᱮᱱᱟᱜ ᱟᱠᱟᱫ ᱠᱤᱱᱟ, ᱩᱱᱠᱤᱱ ᱥᱟᱞᱟᱜ ᱥᱤᱫᱟᱹ ᱵᱚᱱ ᱨᱚᱯᱚᱲᱟ᱾ ᱜᱚᱢᱠᱮ ᱡᱚᱦᱟᱨ᱾ ᱡᱚᱦᱟᱨ, ᱡᱚᱦᱟᱨ, ᱡᱚᱦᱟᱨ᱾ ᱛᱮᱦᱮᱧ ᱵᱚᱱᱫ ᱨᱮᱱᱟᱜ ᱪᱮᱫᱟᱜ ᱞᱟᱹᱠᱛᱤ ᱯᱟᱲᱟᱜ ᱠᱟᱱ ᱛᱟᱯᱮᱭᱟ? ᱛᱮᱦᱮᱧ ᱚᱱᱟ ᱨᱮᱯ ᱜᱚᱱᱚᱜᱚᱱ ᱜᱷᱚᱴᱚᱱᱟ ᱤᱫᱤ ᱠᱟᱛᱮ ᱟᱵᱚᱨᱤᱱ ᱡᱟᱦᱟᱸ ᱟᱹᱫᱤᱵᱟᱹᱥᱤ ᱠᱚ ᱱᱩᱠᱩ ᱡᱟᱦᱟᱸ ᱠᱚ ᱟᱨᱮᱥᱴ ᱟᱠᱟᱫ ᱠᱚᱣᱟ ᱠᱚ, ᱱᱩᱠᱩ ᱚᱱᱟ ᱠᱷᱟᱹᱛᱤᱨ ᱛᱮᱦᱮᱧ ᱱᱚᱣᱟ ᱨᱟᱥᱛᱟ ᱨᱳᱠᱳ ᱫᱚ ᱦᱩᱭ ᱟᱠᱟᱱᱟ᱾ ᱯᱨᱚᱥᱟᱥᱚᱱᱤᱠ ᱪᱮᱫ ᱮ ᱞᱟᱹᱭᱮᱫᱼᱟ ᱱᱤᱛ ᱫᱷᱟᱹᱵᱤᱡ ᱛᱮ? ᱟᱲᱟᱜ ᱠᱚᱣᱟ ᱥᱮ ᱵᱟᱭ ᱟᱲᱟᱜ ᱠᱚᱣᱟ? ᱚᱱᱟ ᱵᱟᱭ ᱟᱲᱟᱜᱮᱫ ᱠᱚ ᱠᱷᱟᱹᱛᱤᱨ ᱛᱮᱜᱮ ᱱᱟᱦᱟᱜ ᱟᱵᱚ ᱫᱚ ᱱᱚᱣᱟ ᱫᱚ ᱱᱟᱦᱟᱜ ᱵᱚᱱ ᱨᱳᱰ ᱡᱟᱢ ᱫᱚ ᱱᱟᱦᱟᱜ ᱵᱚᱱ ᱮᱦᱚᱵ ᱟᱠᱟᱫᱼᱟ᱾ ᱟᱠᱚ ᱚᱱᱟ ᱨᱮ ᱮᱠᱥᱚᱱ ᱵᱟᱠᱚ ᱤᱫᱤᱭᱮᱫᱼᱟ, ᱯᱩᱞᱤᱥ ᱮᱠᱥᱚᱱ ᱵᱟᱠᱚ ᱤᱫᱤᱭᱮᱫᱼᱟ, ᱚᱱᱟ ᱠᱷᱟᱹᱛᱤᱨ ᱛᱮ ᱱᱚᱣᱟ ᱫᱚ ᱢᱟᱰᱚ ᱫᱚ ᱦᱩᱭ ᱟᱠᱟᱱᱟ᱾ ᱱᱚᱣᱟ ᱫᱚ ᱯᱩᱞᱤᱥ ᱯᱨᱚᱥᱟᱥᱚᱱᱟᱜ ᱫᱚᱥ ᱠᱟᱱᱟ᱾ ᱟᱭᱢᱟ ᱥᱟᱨᱦᱟᱣ᱾ ᱥᱤᱫᱷᱟᱹ ᱵᱚᱱ ᱨᱚᱯᱚᱲ ᱠᱟᱱ ᱛᱟᱦᱮᱸᱫ, ᱡᱟᱦᱟᱱᱟᱜ ᱢᱚᱨᱫᱟ ᱠᱷᱚᱱ ᱵᱷᱤᱡᱩᱣᱟᱞ ᱵᱚᱱ ᱧᱮᱞ ᱛᱟᱦᱮᱸᱱᱟ, ᱟᱨ ᱢᱚᱨᱫᱟ ᱠᱷᱚᱱ ᱡᱟᱦᱟᱸ ᱵᱷᱤᱡᱩᱣᱟᱞ ᱵᱚᱱ ᱧᱮᱞ ᱛᱟᱦᱮᱸᱱ, ᱥᱤᱫᱷᱟᱹ ᱱᱚᱰᱮ ᱠᱚ ᱵᱚᱱᱫ ᱟᱠᱟᱫ ᱛᱟᱦᱮᱸᱫ, ᱱᱚᱰᱮ ᱡᱟᱦᱟᱸ ᱞᱮᱠᱟ ᱥᱛᱷᱤᱛᱤ ᱢᱮᱱᱟᱜ ᱟᱠᱟᱫᱟ, ᱟᱨ ᱱᱚᱰᱮ ᱡᱟᱦᱟᱸᱭ ᱠᱤᱱ ᱵᱚᱱᱫ ᱟᱠᱟᱫ, ᱡᱟᱦᱟᱸ ᱞᱤᱰᱤᱝ ᱱᱚᱰᱮ ᱠᱤᱱ ᱦᱟᱛᱟᱣᱮᱜᱼᱟ, ᱠᱟᱹᱨᱤᱭᱟᱹ ᱜᱚᱢᱠᱮ ᱛᱟᱠᱚ ᱥᱤᱫᱷᱟᱹ ᱵᱚᱱ ᱨᱚᱯᱚᱲᱟ᱾ ᱟᱨ ᱠᱟᱹᱨᱤᱭᱟᱹ ᱜᱚᱢᱠᱮ, ᱱᱚᱰᱮ ᱪᱮᱫ ᱦᱩᱭᱩᱜ ᱠᱟᱱᱟ ᱟᱨ ᱪᱮᱫ ᱠᱷᱟᱹᱛᱤᱨ ᱛᱮ ᱨᱟᱡᱽ ᱨᱟᱥᱛᱟ ᱯᱮ ᱵᱚᱱᱫ ᱟᱠᱟᱫ? ᱛᱮᱦᱮᱧ ᱦᱚᱲ ᱟᱹᱰᱤ ᱜᱟᱱ ᱚᱥᱩᱵᱤᱫᱷᱟ ᱨᱮᱱᱟᱜ ᱠᱚ ᱥᱟᱢᱱᱟᱭᱮᱫᱼᱟ᱾ ᱟᱹᱵᱤᱱᱟᱜ ᱵᱷᱤᱰᱤᱭᱳ ᱢᱟᱫᱽᱫᱷᱚᱢ ᱛᱮ ᱞᱟᱹᱭ ᱠᱟᱱᱟ ᱡᱮ ᱟᱞᱮ 34 ᱡᱚᱱ ᱡᱟᱦᱟᱸ ᱛᱤᱱᱟᱹᱜ ᱡᱮᱞ ᱨᱮ ᱢᱮᱱᱟᱜ ᱠᱚᱣᱟ, ᱱᱩᱠᱩ ᱱᱤᱨᱫᱳᱥ ᱱᱤᱛᱚᱜ ᱵᱟᱠᱚ ᱠᱷᱩᱞᱟᱥᱟ ᱠᱚᱣᱟ ᱠᱚ᱾ ᱥᱚᱨᱠᱟᱨ ᱵᱟᱨᱚᱢᱵᱟᱨ ᱵᱩᱛᱟᱹᱣ ᱮᱫ ᱞᱮᱭᱟ ᱡᱮ ᱵᱟᱝ ᱩᱱᱠᱩ ᱱᱤᱨᱫᱳᱥ ᱤᱧ ᱠᱷᱩᱞᱟᱥ ᱠᱚᱣᱟ᱾ ᱱᱤᱛᱚᱝ ᱟᱨ ᱫᱚᱯᱷᱟ ᱞᱟᱜᱟᱣ ᱠᱟᱛᱮ 13ᱴᱤ ᱫᱚᱯᱷᱟ᱾ ᱱᱚᱣᱟ ᱫᱚᱯᱷᱟ ᱡᱩᱫᱤ ᱵᱟᱭ ᱚᱪᱚᱜᱚᱜᱼᱟ, ᱮᱱᱠᱷᱟᱱ ᱫᱚ ᱱᱚᱝᱠᱟ ᱜᱮ 48 ᱜᱷᱚᱱᱴᱟ ᱵᱚᱱᱫ ᱛᱟᱦᱮᱱ ᱠᱟᱱᱟ᱾ 48 ᱜᱷᱚᱱᱴᱟ ᱫᱚ ᱵᱟᱝᱟ, ᱯᱩᱨᱟᱹ ᱚᱱᱤᱨᱫᱤᱥᱴᱚ ᱠᱟᱞ ᱵᱚᱱᱫ ᱛᱟᱦᱮᱱᱟ ᱟᱞᱮ᱾ ᱮᱠᱟ 48 ᱜᱷᱚᱱᱴᱟ ᱥᱚᱢᱚᱭ ᱞᱮ ᱮᱢ ᱠᱟᱫᱟ, ᱥᱚᱨᱠᱟᱨ ᱡᱩᱫᱤ ᱵᱟᱭ ᱵᱩᱡᱷᱟᱹᱣ ᱠᱷᱟᱱ ᱫᱚ᱾ ᱮᱱᱠᱷᱟᱱ ᱱᱚᱰᱮ ᱦᱚᱸᱛᱚ ᱟᱹᱰᱤ ᱜᱟᱱ ᱦᱚᱲ, ᱱᱤᱨᱫᱳᱥ ᱦᱚᱲ ᱠᱚ ᱦᱚᱨᱚᱵᱚᱨᱚᱜ ᱠᱟᱱᱟ, ᱚᱠᱚᱭ ᱢᱮᱰᱤᱠᱮᱞ ᱮ ᱪᱟᱞᱟᱜᱼᱟ, ᱚᱠᱚᱭ ᱟᱭᱢᱟ ᱞᱮᱠᱟ ᱠᱟᱹᱢᱤ ᱛᱟᱦᱮᱱ ᱛᱟᱠᱚᱣᱟ, ᱮᱢᱟᱨᱡᱮᱱᱥᱤ ᱤᱢᱯᱚᱨᱴᱮᱱᱴ ᱠᱟᱹᱢᱤ, ᱚᱠᱚᱭ ᱪᱟᱹᱠᱨᱤ ᱵᱟᱹᱠᱨᱤ ᱞᱟᱹᱜᱤᱫ ᱦᱚᱸ ᱛᱮᱦᱮᱧ ᱟᱹᱞᱤᱧᱟᱜ ᱮᱠᱡᱟᱢ ᱦᱩᱭᱩᱜ ᱠᱟᱱᱟ, ᱱᱩᱠᱩ ᱠᱚᱣᱟᱜ ᱠᱮᱨᱤᱭᱟᱨ ᱪᱮᱛᱟᱱ ᱦᱚᱸ ᱟᱸᱪ ᱦᱤᱡᱩᱜ ᱠᱟᱱᱟ, ᱱᱚᱣᱟ ᱠᱚ ᱪᱮᱛᱟᱱ ᱨᱮ ᱮᱠᱡᱟᱢ ᱫᱚ ᱵᱟᱭ ᱪᱟᱹᱞᱩᱜ ᱠᱟᱱᱟ, ᱮᱠᱡᱟᱢ ᱫᱚ ᱵᱟᱨᱭᱟ, ᱠᱷᱟᱹᱞᱤ ᱵᱟᱨᱭᱟ ᱥᱠᱩᱞ ᱨᱮ ᱮᱠᱡᱟᱢ ᱪᱟᱹᱞᱩᱜ ᱠᱟᱱᱟ, ᱩᱱᱠᱩ ᱫᱚᱞᱮ ᱟᱲᱟᱜ ᱟᱠᱟᱫ ᱠᱚᱣᱟᱞᱮ᱾ ᱟᱨ ᱵᱟᱹᱠᱤ ᱢᱮᱰᱤᱠᱮᱞ ᱨᱮ ᱤᱥᱩ ᱡᱟᱦᱟᱸ ᱦᱩᱭᱩᱜ ᱠᱟᱱᱟ, ᱚᱱᱟ ᱢᱮᱰᱤᱠᱮᱞ ᱜᱟᱹᱰᱤ ᱞᱮ ᱟᱲᱟᱜ ᱟᱠᱟᱫ ᱞᱮ, ᱟᱢᱵᱩᱞᱮᱱᱥ ᱟᱲᱟᱜ ᱟᱠᱟᱫ ᱞᱮ, ᱫᱟᱜ ᱜᱟᱹᱰᱤ ᱞᱮ ᱟᱲᱟᱜ ᱟᱠᱟᱫ, ᱛᱚᱣᱟ ᱜᱟᱹᱰᱤ ᱞᱮ ᱟᱲᱟᱜ ᱟᱠᱟᱫ᱾ ᱟᱨ ᱚᱱᱟ ᱵᱮᱛᱤᱛᱚ ᱪᱟᱹᱠᱨᱤ ᱠᱚ ᱡᱟᱦᱟᱸ ᱠᱚ ᱵᱟᱞᱮ ᱟᱲᱟᱜ ᱠᱚᱣᱟ᱾ ᱯᱩᱞᱤᱥ ᱫᱚ ᱜᱩᱱᱰᱟ ᱠᱟᱱᱟᱭ ᱵᱷᱟᱭ, ᱜᱩᱱᱰᱟ ᱞᱮᱠᱟ ᱵᱮᱛᱟ ᱛᱚ ᱟᱞᱮ ᱪᱮᱛᱟᱱ ᱨᱮ ᱠᱮᱥ ᱞᱟᱜᱟᱣ ᱠᱮᱜᱼᱟᱭ᱾ ᱟᱞᱮ ᱢᱟ ᱵᱷᱟᱭ ᱵᱮᱥ, ᱟᱞᱮ ᱜᱚᱱᱚ ᱫᱷᱟᱨᱚᱱᱟ ᱞᱮ ᱮᱢ ᱞᱮᱜᱼᱟ ᱞᱮ᱾ ᱟᱫᱚ ᱱᱟᱯᱟᱭ ᱟᱞᱮ ᱦᱚᱠ ᱟᱨ ᱚᱫᱷᱤᱠᱟᱨ ᱠᱷᱚᱡᱚᱜ ᱠᱟᱱᱟ ᱞᱮ, ᱥᱚᱨᱠᱟᱨ ᱵᱟᱭ ᱟᱸᱡᱚᱢᱮᱫ, ᱱᱤᱛᱚᱜ ᱟᱞᱮ ᱠᱮᱥ ᱟᱞᱮ ᱠᱟᱱᱟ ᱟᱨᱚ᱾ ᱥᱚᱨᱠᱟᱨ ᱪᱮᱫ ᱵᱤᱱ ᱢᱮᱛᱟᱭᱟ? ᱯᱩᱞᱤᱥ ᱡᱩᱫᱤ ᱟᱯᱮ ᱫᱟᱞ ᱯᱮᱭᱟ ᱢᱮᱱᱠᱷᱟᱱ ᱫᱚ, ᱢᱮᱱᱠᱷᱟᱱ ᱟᱯᱮ ᱪᱮᱫ ᱵᱟᱯᱮ ᱫᱟᱞ ᱫᱟᱲᱮᱭᱟᱜᱼᱟ ᱯᱩᱞᱤᱥ? ᱫᱟᱞ ᱢᱟᱞᱮ ᱫᱮᱠᱷᱟᱣ ᱛᱟᱦᱮᱸᱫ᱾ ᱜᱩᱸᱰᱩᱨᱤ ᱧᱮᱞᱟᱭ᱾ ᱥᱚᱨᱠᱟᱨ ᱪᱮᱫ ᱞᱟᱹᱭᱟ? ᱜᱩᱸᱰᱩᱨᱤ ᱵᱟᱲᱟᱭ ᱠᱷᱟᱭ, ᱢᱚᱭᱩᱨᱵᱷᱚᱸᱡᱽ ᱚᱠᱟ ᱠᱟᱱ ᱵᱟᱲᱟᱭ ᱠᱷᱟᱭ, ᱜᱩᱸᱰᱩᱨᱤ ᱠᱟᱱ, ᱜᱩᱸᱰᱩᱨᱤ ᱫᱚᱦᱲᱟ ᱧᱮᱞᱟᱭ᱾ ᱫᱚᱦᱲᱟ ᱜᱩᱸᱰᱩᱨᱤ ᱞᱮ ᱫᱮᱠᱷᱟᱣ ᱠᱟᱱᱟ ᱟᱞᱮ ᱫᱚ᱾ ᱟᱭᱢᱟ ᱥᱟᱨᱦᱟᱣ᱾ ᱛᱮᱦᱮᱧ ᱯᱩᱞᱤᱥ ᱯᱨᱚᱥᱟᱥᱚᱱ ᱜᱮ ᱦᱤᱡᱩᱜ ᱠᱷᱟᱱ ᱫᱚ, ᱛᱮᱦᱮᱧ ᱱᱚᱰᱮ ᱠᱷᱚᱱ ᱩᱴᱷᱟᱹᱣ ᱯᱮ ᱠᱷᱟᱱ ᱪᱮᱫ ᱞᱮᱠᱟ ᱱᱚᱰᱮ ᱡᱚᱵᱟᱵ ᱯᱮ ᱮᱢᱟᱭᱟ? ᱡᱚᱵᱟᱵ ᱫᱚ ईंट से जवाब पत्थर से देंगे᱾ ᱟᱡ ᱛᱤ ᱛᱮ ᱡᱚᱵᱟᱵ ᱮᱢ ᱠᱷᱟᱱ ᱦᱟᱯᱟ ᱛᱮᱞᱮ ᱮᱢᱟᱭᱟᱞᱮ, ᱟᱡ ᱵᱟᱱᱫᱩᱠ ᱛᱮ ᱮᱢ ᱠᱷᱟᱱ ᱟᱜ ᱥᱟᱨ ᱛᱮᱞᱮ ᱮᱢᱟᱭᱟᱞᱮ ᱡᱚᱵᱟᱵ᱾ ᱟᱭᱢᱟ ᱥᱟᱨᱦᱟᱣ᱾ ᱥᱤᱫᱷᱟᱹ ᱵᱚᱱ ᱨᱚᱯᱚᱲ ᱠᱟᱱ ᱛᱟᱦᱮᱸᱫ ᱜᱨᱟᱣᱩᱱᱰ ᱨᱮ ᱡᱟᱦᱟᱸ ᱵᱚᱱ ᱧᱮᱞᱮᱫ ᱛᱟᱦᱮᱸᱫ ᱥᱤᱫᱷᱟᱹ, ᱡᱟᱦᱟᱸ ᱞᱮᱠᱟ ᱱᱚᱰᱮ ᱢᱮᱱᱟᱜ ᱠᱚᱣᱟ, ᱡᱟᱦᱟᱸ ᱞᱮᱠᱟ ᱱᱩᱠᱩ ᱛᱮᱦᱮᱧ ᱟᱱᱫᱳᱞᱚᱱᱠᱟᱨᱤ ᱥᱟᱞᱟᱜ ᱥᱤᱫᱷᱟᱹ ᱵᱚᱱ ᱨᱚᱯᱚᱲ ᱠᱟᱱ ᱛᱟᱦᱮᱸᱫ᱾ ᱟᱨ ᱛᱮᱦᱮᱧ ᱵᱟᱵᱚᱱ ᱜᱷᱟᱹᱴᱤ ᱨᱮᱱᱟᱜ ᱟᱭᱢᱟ ᱴᱚᱴᱷᱟ ᱨᱮ, ᱨᱟᱭᱨᱚᱝᱯᱩᱨ ᱦᱩᱭᱩᱜ ᱠᱟᱱᱟ, ᱵᱚᱦᱚᱲᱫᱟ ᱦᱩᱭᱩᱜ ᱠᱟᱱᱟ, ᱛᱤᱨᱤᱝ ᱦᱩᱭᱩᱜ ᱠᱟᱱᱟ, ᱟᱭᱢᱟ ᱴᱚᱴᱷᱟ ᱨᱮ, ᱟᱨ ᱥᱟᱶ ᱥᱟᱶᱛᱮ ᱛᱮᱦᱮᱧ ᱨᱟᱡᱽᱯᱚᱛᱷ ᱢᱮᱱᱫᱚ ᱡᱟᱛᱤᱭᱚ ᱨᱟᱡᱽᱯᱚᱛᱷ ᱡᱟᱦᱟᱸ NH ᱦᱟᱭᱣᱮ ᱢᱮᱱᱟᱜ ᱛᱟᱦᱮᱸᱫ, ᱱᱚᱣᱟ ᱠᱚ ᱵᱚᱱᱫ ᱞᱮᱫ ᱛᱟᱦᱮᱸᱫ᱾ ᱟᱨ ᱥᱤᱫᱷᱟᱹ ᱱᱚᱰᱮ ᱵᱚᱱ ᱧᱮᱞ ᱠᱮᱫᱟ, ᱡᱟᱦᱟᱸ ᱞᱮᱠᱟ ᱵᱷᱤᱡᱩᱣᱟᱞ ᱠᱮᱢᱮᱨᱟᱢᱮᱱ ᱠᱚᱭᱮᱫ ᱧᱮᱞ ᱵᱤᱱ, ᱡᱟᱦᱟᱸ ᱞᱮᱠᱟ ᱯᱩᱨᱟᱹ ᱠᱚ ᱫᱩᱲᱩᱵ ᱟᱠᱟᱱᱟ, ᱜᱟᱹᱰᱤ ᱱᱚᱰᱮ ᱠᱷᱚᱱ ᱞᱟᱭᱤᱱ ᱟᱠᱟᱱᱟ, ᱡᱟᱦᱟᱸ ᱛᱤᱱᱟᱹᱜ ᱵᱚᱱ ᱧᱮᱞ ᱫᱟᱲᱮᱭᱟᱜ ᱠᱟᱱᱟ, ᱱᱤᱛ ᱢᱮᱱᱟᱜ ᱟᱠᱟᱫ ᱠᱚᱣᱟ᱾ ᱟᱨ ᱱᱚᱰᱮ ᱟᱱᱫᱳᱞᱚᱱ ᱠᱚ ᱯᱩᱨᱟᱹ ᱢᱮᱱᱟᱜ ᱠᱚᱣᱟ, ᱚᱛ ᱨᱮᱠᱚ ᱫᱩᱲᱩᱵ ᱢᱮᱱᱟᱜ ᱠᱚᱣᱟ᱾ ᱡᱟᱦᱟᱸ ᱞᱮᱠᱟ ᱱᱩᱠᱩᱣᱟᱜ ᱤᱫᱤ ᱠᱟᱛᱮ ᱥᱩᱞᱟᱹᱭ ᱵᱚᱥᱟ ᱥᱤᱫᱷᱟᱹ ᱵᱚᱱ ᱨᱚᱯᱚᱲᱟ, ᱱᱚᱰᱮ ᱢᱮᱱᱟᱜ ᱠᱤᱱᱟ᱾ ᱜᱚᱢᱠᱮ, ᱪᱮᱫᱟᱜ ᱱᱚᱣᱟ ᱥᱩᱞᱩᱠ ᱨᱮ ᱫᱩᱲᱩᱵ ᱨᱮᱱᱟᱜ ᱪᱮᱫᱟᱜ ᱞᱟᱹᱠᱛᱤ ᱯᱟᱲᱟᱜ ᱠᱟᱱᱟ? ᱥᱟᱱᱟᱢ ᱠᱚᱜᱮ ᱡᱚᱦᱟᱨ᱾ ᱟᱯᱮ ᱪᱮᱫᱟᱜ ᱵᱚᱱᱫ ᱟᱹᱫᱤᱵᱟᱹᱥᱤ ᱛᱮᱦᱮᱧ ᱞᱮ ᱨᱟᱸᱜᱟᱣ ᱟᱠᱟᱱᱟ᱾ ᱟᱹᱫᱤᱵᱟᱹᱥᱤ ᱛᱮᱦᱮᱧ ᱟᱞᱮ ᱱᱚᱰᱮ ᱱᱚᱣᱟ ᱠᱷᱟᱹᱛᱤᱨ ᱞᱮ ᱵᱚᱱᱫ ᱮᱜᱼᱟ, ᱟᱞᱮ ᱟᱬᱜᱚ ᱟᱠᱟᱱᱟ ᱨᱟᱡᱽ ᱨᱟᱥᱛᱟ ᱛᱮ᱾ ᱥᱚᱨᱠᱟᱨ ᱟᱞᱮᱭᱟᱜ ᱠᱟᱛᱷᱟ ᱵᱟᱭ ᱟᱸᱡᱚᱢᱮᱜᱼᱟ, ᱚᱱᱟ ᱠᱷᱟᱹᱛᱤᱨ ᱟᱞᱮ ᱛᱮᱦᱮᱧ ᱱᱚᱰᱮ ᱨᱟᱡᱽ ᱨᱟᱥᱛᱟ ᱞᱮ ᱵᱚᱱᱫ ᱟᱠᱟᱫᱼᱟ᱾ ᱟᱨ 40 ᱜᱷᱚᱱᱴᱟ ᱟᱞᱮ ᱞᱮ ᱵᱚᱱᱫ ᱠᱟᱛᱮ ᱞᱮ ᱫᱚᱦᱚᱭᱟ᱾ 40 ᱵᱚᱱᱫ ᱨᱮᱱᱟᱜ ᱨᱤᱡᱤᱱ ᱪᱮᱫ ᱠᱟᱱᱟ? ᱪᱮᱫ ᱠᱟᱱᱟ ᱠᱟᱨᱚᱱ? ᱨᱤᱡᱤᱱ ᱫᱚ ᱱᱚᱣᱟ ᱠᱟᱱᱟ, ᱟᱵᱚ ᱟᱹᱫᱤᱵᱟᱹᱥᱤ ᱛᱤᱨᱞᱟᱹ ᱪᱮᱛᱟᱱ ᱨᱮ ᱵᱤᱧᱡᱷᱩᱣᱟᱹ ᱟᱹᱛᱩ ᱨᱮ ᱥᱳᱱᱟᱯᱩᱥ, ᱚᱸᱰᱮ ᱢᱩᱥᱞᱟᱹ, ᱢᱟᱱᱮ ᱞᱚᱜᱷᱩ ᱥᱚᱢᱯᱨᱚᱫᱟᱭ ᱨᱤᱱ ᱞᱚᱠᱚ, ᱩᱱᱤᱭᱟᱜ ᱡᱮ ᱱᱟᱦᱟᱪᱟᱨ ᱟᱠᱟᱫᱮᱭᱟ, ᱚᱱᱟ ᱠᱷᱟᱹᱛᱤᱨ ᱟᱞᱮ ᱞᱮ ᱵᱚᱱᱫ ᱟᱠᱟᱫᱼᱟ᱾ ᱚᱱᱟ ᱥᱟᱶᱛᱮ ᱟᱵᱚ ᱟᱹᱫᱤᱵᱟᱹᱥᱤ ᱡᱟᱦᱟᱸ ᱱᱤᱨᱫᱳᱥ ᱦᱚᱲ ᱠᱟᱱᱟ ᱠᱚ, ᱩᱱᱠᱩ 34 ᱡᱚᱱ ᱢᱟᱱᱮ ᱛᱷᱟᱱᱟ ᱨᱮ ᱦᱟᱡᱚᱛ ᱟᱠᱟᱫ ᱠᱚᱣᱟᱭ, ᱩᱱᱠᱩ ᱱᱤᱨᱫᱳᱥ ᱛᱮ ᱠᱷᱚᱞᱟᱥ ᱠᱚᱢᱟᱭ, ᱚᱱᱟ ᱞᱟᱹᱜᱤᱫ ᱛᱮ ᱟᱞᱮ ᱱᱚᱰᱮ ᱨᱟᱡᱽ ᱨᱟᱥᱛᱟ ᱞᱮ ᱵᱚᱱᱫ ᱟᱠᱟᱫᱼᱟ᱾ ᱟᱨ ᱥᱤᱫᱷᱟᱹ ᱵᱚᱱ ᱨᱚᱯᱚᱲ ᱠᱟᱱ ᱛᱟᱦᱮᱸᱫ, ᱡᱟᱦᱟᱸ ᱞᱮᱠᱟ ᱢᱚᱲᱫᱟ ᱠᱷᱚᱱ ᱜᱨᱟᱣᱩᱱᱰ ᱨᱤᱯᱳᱨᱴ ᱵᱚᱱ ᱧᱮᱞᱮᱫ ᱛᱟᱦᱮᱸᱫ, ᱱᱤᱛᱚᱜ ᱞᱟᱹᱜᱤᱫ ᱥᱮᱛᱟᱜ ᱨᱮᱱᱟᱜ ᱟᱯᱰᱮᱴ, ᱡᱟᱦᱟᱸ ᱞᱮᱠᱟ ᱥᱤᱫᱷᱟᱹ ᱵᱚᱱ ᱧᱮᱞᱮᱫ ᱛᱟᱦᱮᱸᱫ ᱜᱨᱟᱣᱩᱱᱰ ᱨᱮᱱᱟᱜ᱾ ᱧᱮᱞ ᱟᱵᱚᱱ ᱚᱱᱠᱟ ᱜᱮ ᱵᱤᱥᱩᱭ ᱨᱮᱱᱟᱜ ᱥᱛᱷᱤᱛᱤ, ᱟᱨ ᱵᱟᱝᱠᱷᱟᱱ ᱟᱭᱢᱟ ᱡᱟᱭᱜᱟ ᱨᱮ ᱛᱮᱦᱮᱧ ᱨᱟᱡᱽ ᱨᱟᱥᱛᱟ ᱰᱟᱦᱟᱨ ᱠᱚ ᱡᱟᱸᱜᱮ ᱟᱠᱟᱫᱟ᱾ ᱛᱮᱦᱮᱧ ᱢᱚᱲᱫᱟ ᱠᱷᱚᱱ ᱮᱦᱚᱵ ᱠᱟᱛᱮ ᱨᱟᱭᱨᱚᱝᱯᱩᱨ, ᱡᱚᱥᱤᱯᱩᱨ, ᱟᱨᱦᱚᱸ ᱚᱱᱠᱟ ᱜᱮ ᱡᱟᱦᱟᱸ ᱞᱮᱠᱟ ᱛᱤᱨᱤᱝ, ᱡᱟᱢᱫᱟ, ᱟᱭᱢᱟ ᱴᱚᱴᱷᱟ ᱨᱮᱱᱟᱜ ᱵᱚᱱᱫ ᱨᱮᱱᱟᱜ ᱪᱤᱛᱟᱹᱨ ᱥᱟᱢᱱᱟ ᱛᱮ ᱦᱤᱡᱩᱜᱚᱜ ᱠᱟᱱᱟ᱾ ᱫᱮᱞᱟ ᱵᱚᱱ ᱧᱮᱞᱟ ᱱᱤᱛᱚᱜ ᱞᱟᱹᱜᱤᱫ ᱟᱯᱰᱮᱴ ᱱᱚᱰᱮ ᱜᱮᱵᱚᱱ ᱛᱷᱩᱠᱟᱹᱢ ᱦᱟᱛᱟᱲ ᱠᱟᱜ ᱠᱟᱱᱟ᱾ ᱛᱟᱭᱚᱢ ᱫᱟᱨᱟᱢ ᱟᱨᱦᱚᱸ ᱥᱮᱛᱟᱜ ᱨᱮᱱᱟᱜ ᱟᱯᱰᱮᱴ ᱱᱤᱛᱚᱜ ᱫᱚ ᱱᱚᱰᱮ ᱵᱚᱱ ᱛᱷᱩᱠᱟᱹᱢ ᱥᱟᱱᱟᱢ ᱠᱚ᱾ ᱛᱟᱭᱚᱢ ᱫᱟᱨᱟᱢ ᱟᱨᱦᱚᱸ ᱵᱚᱱ ᱧᱮᱞᱟ᱾ ᱢᱟ ᱠᱮᱢᱮᱨᱟᱢᱮᱱ ᱥᱩᱵᱨᱚᱛ ᱥᱟᱞᱟᱜ ᱤᱧ ᱜᱮ ᱠᱨᱤᱥᱱᱟ, ᱡᱚᱦᱟᱨ᱾ ᱯᱩᱞᱤᱥ ᱯᱨᱚᱥᱟᱥᱚᱱ ᱦᱟᱭ ᱦᱟᱭ᱾ ᱦᱟᱭ ᱦᱟᱭ ᱦᱟᱭ᱾ ᱯᱩᱞᱤᱥ ᱯᱨᱚᱥᱟᱥᱚᱱ ᱦᱟᱭ ᱦᱟᱭ᱾ ᱦᱟᱭ ᱦᱟᱭ ᱦᱟᱭ᱾ ᱯᱩᱞᱤᱥ ᱜᱩᱱᱰᱟᱜᱚᱨᱫᱤ ᱪᱚᱞᱤᱵ ᱱᱟᱦᱤ᱾ ᱪᱚᱞᱤᱵ ᱱᱟᱦᱤ, ᱪᱚᱞᱤᱵ ᱱᱟᱦᱤ᱾ ᱯᱩᱞᱤᱥ ᱜᱩᱱᱰᱟᱜᱚᱨᱫᱤ ᱪᱚᱞᱤᱵ ᱱᱟᱦᱤ᱾ ᱪᱚᱞᱤᱵ ᱱᱟᱦᱤ, ᱪᱚᱞᱤᱵ ᱱᱟᱦᱤ᱾ ᱯᱩᱞᱤᱥ ᱜᱩᱱᱰᱟᱜᱚᱨᱫᱤ ᱪᱚᱞᱤᱵ ᱱᱟᱦᱤ᱾ ᱪᱚᱞᱤᱵ ᱱᱟᱦᱤ, ᱪᱚᱞᱤᱵ ᱱᱟᱦᱤ᱾ ଯଦି ଚଳିବ, ନିଆଁ ଜଳିବ। ନିଆଁ ଜଳିବ, ନିଆଁ ଜଳିବ। ଯଦି ଚଳିବ, ନିଆଁ ଜଳିବ। ନିଆଁ ଜଳିବ, ନିଆଁ ଜଳିବ। ଯଦି ଚଳିବ, ନିଆଁ ଜଳିବ। ନିଆଁ ଜଳିବ, ନିଆଁ ଜଳିବ। ପୋଲିସ ଜିଲ୍ଲା ନାମରେ ଆଦିବାସୀ ଶୋଷଣ ବନ୍ଦ କର। ବନ୍ଦ କର, ବନ୍ଦ କର। ପୋଲିସ ଜିଲ୍ଲା ନାମରେ ଆଦିବାସୀ ଶୋଷଣ ବନ୍ଦ କର। ବନ୍ଦ କର, ବନ୍ଦ କର। ପୋଲିସ ଜିଲ୍ଲା ନାମରେ ଆଦିବାସୀ ଶୋଷଣ ବନ୍ଦ କର। ବନ୍ଦ କର, ବନ୍ଦ କର। ଆମର ଦାବି ନ୍ୟାଯ୍ୟ ଦାବି, ସରକାର ତୁମେ ମାନି ନିଅ। ମାନି ନିଅ, ମାନି ନିଅ। ଆମର ଦାବି ନ୍ୟାଯ୍ୟ ଦାବି, ସରକାର ତୁମେ ମାନି ନିଅ। ମାନି ନିଅ, ମାନି ନିଅ। ଆମର ଦାବି ନ୍ୟାଯ୍ୟ ଦାବି, ସରକାର ତୁମେ ମାନି ନିଅ। ମାନି ନିଅ, ମାନି ନିଅ। ଆଦିବାସୀଙ୍କୁ ନିର୍ଦ୍ଦୋଷରେ ଖଲାସ କରାଯାଉ। କରାଯାଉ, କରାଯାଉ। ଆଦିବାସୀଙ୍କୁ ନିର୍ଦ୍ଦୋଷରେ ଖଲାସ କରାଯାଉ। କରାଯାଉ, କରାଯାଉ। ଆଦିବାସୀଙ୍କୁ ନିର୍ଦ୍ଦୋଷରେ ଖଲାସ କରାଯାଉ। କରାଯାଉ, କରାଯାଉ। ଚଲ।